ᱛᱚ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱟᱹᱰᱤᱜᱟᱱ ᱯᱮ ᱠᱚᱢᱮᱱᱴ ᱮᱫ ᱛᱟᱦᱮᱸᱫ ᱛᱟᱵᱚᱱ ᱡᱮ, "ᱫᱟᱫᱟ, ᱟᱢ ᱫᱚ ᱱᱟᱦᱟᱜ ᱱᱮᱥ ᱚᱠᱟ ᱯᱟᱨᱴᱤ ᱨᱮ ᱢᱮᱱᱟᱢᱟ?" ᱟᱨ ᱱᱚᱣᱟ ᱦᱚᱸ ᱠᱚᱢᱮᱱᱴ ᱦᱤᱡᱩᱜ ᱠᱟᱱ ᱛᱟᱦᱮᱸᱫ ᱡᱮ, "ᱨᱟᱦᱤ ᱫᱤᱫᱤ ᱫᱚ ᱱᱟᱦᱟᱜ ᱱᱮᱥ ᱚᱠᱟ ᱡᱟᱛᱨᱟ ᱯᱟᱨᱴᱤ ᱨᱮ ᱢᱮᱱᱟᱭᱟ?" ᱦᱮᱸ ᱪᱮ? ᱛᱚ ᱱᱚᱣᱟ ᱵᱷᱤᱰᱤᱭᱳ ᱨᱮ ᱱᱟᱦᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱵᱟᱱᱟᱨ ᱱᱟᱦᱟᱜ ᱛᱮᱞᱟ ᱯᱮ ᱧᱟᱢ ᱛᱟᱵᱚᱣᱟ᱾ ᱛᱚ ᱢᱟᱲᱟᱝ ᱨᱮ ᱱᱟᱦᱟᱜ ᱤᱧ ᱞᱟᱹᱭ ᱟᱯᱮ ᱛᱟᱵᱚᱣᱟ, ᱤᱧ ᱫᱚ ᱱᱟᱦᱟᱜ ᱱᱮᱥ ᱚᱠᱟ ᱡᱟᱛᱨᱟ ᱯᱟᱨᱴᱤ ᱨᱮ ᱢᱤᱱᱟᱹᱧᱟ, ᱦᱮᱸ ᱪᱮ? ᱵᱚᱭᱦᱟ ᱠᱚ ᱟᱹᱰᱤᱜᱟᱱ ᱯᱮ ᱠᱚᱢᱮᱱᱴ ᱮᱫ ᱛᱟᱦᱮᱸᱫ ᱡᱮ, "ᱫᱟᱫᱟ, ᱚᱠᱟᱨᱮᱢ ᱛᱟᱦᱮᱱᱟ? ᱱᱮᱥ ᱫᱚ ᱚᱠᱟ ᱡᱟᱛᱨᱟ ᱯᱟᱨᱴᱤ ᱨᱮᱢ ᱛᱟᱦᱮᱱᱟ?" ᱛᱚ ᱨᱤᱯᱞᱟᱭ ᱱᱟᱦᱟᱜ ᱵᱟᱹᱧ ᱮᱢᱟ ᱟᱠᱟᱫ ᱯᱮ ᱛᱟᱵᱚᱣᱟ᱾ ᱛᱚ ᱛᱮᱦᱮᱧ ᱫᱚ ᱱᱟᱦᱟᱜ ᱯᱷᱟᱭᱱᱮᱞ ᱱᱟᱦᱟᱜ ᱨᱤᱯᱞᱟᱭ ᱤᱧ ᱮᱢᱟ ᱯᱮ ᱠᱟᱱ ᱛᱟᱵᱚᱣᱟ᱾ ᱚᱱᱟ ᱢᱟᱲᱟᱝ ᱨᱤᱧ ᱵᱟᱲᱟᱭ ᱦᱚᱪᱚ ᱯᱮ ᱛᱟᱵᱚᱣᱟ ᱡᱮ ᱚᱠᱚᱭ ᱯᱟᱨᱴᱤ ᱠᱚᱠᱚ ᱚᱯᱷᱟᱨ ᱞᱤᱫᱤᱧᱟ, ᱦᱮᱸ ᱪᱮ? ᱛᱚ ᱯᱩᱭᱞᱩ ᱨᱮ ᱱᱟᱦᱟᱜ ᱩᱲᱤᱭᱟᱹ ᱯᱟᱨᱴᱤ ᱱᱟᱦᱟᱜ ᱱᱮᱥ ᱫᱚᱠᱚ ᱚᱯᱷᱟᱨ ᱞᱤᱫᱤᱧᱟ᱾ ᱛᱚ ᱡᱟᱛᱨᱟ ᱡᱚᱜᱽᱜᱚᱥᱤᱱᱤ, ᱦᱮᱸ ᱪᱮ, ᱩᱱᱠᱩ ᱱᱟᱦᱟᱜ ᱵᱚᱱ ᱢᱟᱱᱟ ᱟᱠᱟᱫ ᱠᱚᱣᱟ᱾ ᱩᱱᱠᱩ ᱢᱟᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱩᱲᱤᱭᱟᱹ ᱯᱟᱨᱴᱤ ᱨᱮᱫᱚ ᱢᱟᱛᱨᱚ ᱢᱤᱫᱴᱟᱝ ᱥᱤᱡᱤᱱ ᱨᱮ, ᱢᱟᱱᱮ ᱢᱤᱫ ᱥᱮᱨᱢᱟ 365 ᱫᱤᱱ ᱨᱮ ᱢᱟᱛᱨᱚ 10 ᱫᱤᱱ ᱪᱷᱩᱴᱤ ᱛᱟᱦᱮᱱᱟ, ᱦᱮᱸ ᱪᱮ? ᱚᱱᱟ ᱠᱷᱟᱹᱛᱤᱨ ᱱᱟᱦᱟᱜ ᱟᱫᱚ ᱩᱲᱤᱭᱟᱹ ᱯᱟᱨᱴᱤ ᱦᱚᱸ ᱵᱟᱵᱚᱱ ᱪᱟᱞᱟᱣ ᱞᱮᱱᱟ᱾ ᱚᱱᱟ ᱯᱚᱨᱮ ᱱᱟᱦᱟᱜ ᱠᱚ ᱚᱯᱷᱟᱨ ᱠᱮᱫ ᱵᱚᱣᱟ ᱟᱹᱫᱤᱢ ᱚᱣᱟᱨ ᱡᱟᱨᱯᱟ ᱚᱯᱮᱨᱟ, ᱦᱮᱸ ᱪᱮ? ᱟᱹᱫᱤᱢ ᱚᱣᱟᱨ ᱡᱟᱨᱯᱟ ᱚᱯᱮᱨᱟ ᱦᱚᱸᱵᱚᱱ ᱢᱟᱱᱟ ᱟᱠᱟᱫ ᱠᱚᱣᱟ ᱡᱮ ᱱᱮᱥ ᱫᱚ ᱱᱟᱦᱟᱜ ᱵᱟᱹᱧ ᱡᱟᱛᱨᱟᱭᱟ᱾ ᱟᱨ ᱚᱱᱟ ᱯᱚᱨᱮ ᱠᱚ ᱚᱯᱷᱟᱨ ᱠᱮᱫ ᱵᱚᱣᱟ ᱛᱤᱞᱠᱟᱹ ᱵᱟᱵᱟ ᱚᱯᱮᱨᱟ, ᱦᱮᱸ ᱪᱮ? ᱛᱤᱞᱠᱟᱹ ᱵᱟᱵᱟ ᱚᱯᱮᱨᱟ ᱦᱚᱸ ᱱᱟᱦᱟᱜ ᱵᱚᱱ ᱢᱟᱱᱟ ᱠᱮᱫ ᱠᱚᱣᱟ᱾ ᱛᱚ ᱛᱤᱞᱠᱟᱹ ᱵᱟᱵᱟ ᱚᱯᱮᱨᱟ ᱨᱮ ᱱᱟᱦᱟᱜ ᱯᱚᱱᱰᱤᱛ ᱵᱟᱹᱵᱩᱭ ᱪᱟᱞᱟᱜ ᱠᱟᱱᱟ, ᱠᱤᱥᱟᱹᱱ ᱵᱟᱹᱵᱩᱭ ᱪᱟᱞᱟᱜ ᱠᱟᱱᱟ, ᱛᱟᱨᱯᱚᱨᱮ ᱟᱨᱦᱚᱸ ᱱᱟᱦᱟᱜ ᱴᱷᱟᱹᱠᱩᱨ ᱛᱮᱧᱟᱝ ᱮ ᱦᱤᱡᱩᱜ ᱠᱟᱱᱟ᱾ ᱟᱫᱚ ᱩᱱᱠᱩ ᱠᱚ ᱞᱟᱹᱭ ᱞᱮᱜᱼᱟ ᱡᱮ ᱤᱧᱤᱧ ᱪᱟᱞᱟᱣ ᱞᱮᱱᱠᱷᱟᱱ ᱟᱨ ᱠᱟᱹᱴᱤᱡ ᱢᱚᱡᱟ ᱠᱚ ᱵᱩᱡᱷᱟᱹᱣ ᱠᱮᱭᱟ ᱦᱩᱱᱟᱹᱝ᱾ ᱩᱱᱠᱩ ᱦᱚᱸᱵᱚᱱ ᱢᱟᱱᱟ ᱠᱮᱫ ᱠᱚᱣᱟ ᱱᱟᱦᱟᱜ᱾ ᱛᱟᱨᱯᱚᱨᱮ ᱨᱟᱢᱨᱟᱡᱽ ᱜᱟᱭᱟᱱ ᱵᱟᱠᱷᱩᱞ, ᱨᱟᱢᱨᱟᱡᱽ ᱜᱟᱭᱟᱱ ᱵᱟᱠᱷᱩᱞ ᱦᱚᱸᱠᱚ ᱯᱷᱳᱱ ᱞᱮᱜᱼᱟ, ᱩᱱᱠᱩ ᱱᱟᱦᱟᱜ ᱵᱚᱱ ᱢᱟᱱᱟ ᱠᱮᱫ ᱠᱚᱣᱟ᱾ ᱱᱟᱦᱟᱜ ᱡᱷᱚᱛᱚ ᱯᱟᱨᱴᱤ ᱜᱤᱧ ᱢᱮᱛᱟ ᱠᱚ ᱠᱟᱱᱟ ᱡᱮ ᱯᱷᱮᱢᱤᱞᱤ ᱢᱮᱴᱟᱨ ᱱᱮᱥ ᱫᱚ ᱱᱤᱭᱟᱹ ᱥᱤᱡᱤᱱ ᱛᱮᱫ, ᱢᱟᱱᱮ 2025-26 ᱛᱮᱫ ᱫᱚ ᱱᱟᱦᱟᱜ ᱵᱟᱹᱧ ᱡᱟᱛᱨᱟᱭᱟ᱾ ᱠᱤᱱᱛᱩ ᱛᱮᱦᱮᱧᱮᱢ ᱨᱚᱯᱚᱲᱮᱱᱟ, ᱟᱨᱚ ᱜᱟᱯᱟ ᱠᱷᱟᱱ ᱜᱮ ᱟᱨᱚᱭ ᱯᱷᱳᱱ ᱟᱢᱟ, ᱢᱮᱛᱟᱢᱟᱭ, "ᱪᱮᱞᱮ, ᱪᱮᱫ ᱞᱮᱠᱟ ᱢᱚᱱᱮ ᱠᱚ ᱯᱟᱞᱮ ᱵᱚᱫᱚᱞᱮᱱᱟ ᱪᱮ ᱵᱟᱝᱟ?" ᱟᱫᱚᱧ ᱞᱟᱹᱭᱟ, "ᱵᱟᱭ ᱵᱚᱫᱚᱞᱚᱜᱼᱟ ᱱᱮᱥ ᱫᱚ᱾" ᱛᱟᱨᱯᱚᱨᱮ ᱢᱤᱢᱤᱫᱴᱟᱝ ᱯᱟᱨᱴᱤ ᱢᱟ ᱞᱟᱥᱴ ᱨᱮ ᱯᱷᱳᱱ ᱠᱚ ᱵᱟᱹᱧ ᱨᱤᱥᱤᱵᱷ ᱮᱫ ᱛᱟᱠᱚᱣᱟ᱾ ᱥᱴᱩᱰᱤᱭᱳ ᱠᱚᱨᱮ ᱢᱮᱠᱥᱤᱢᱟᱢ ᱵᱚᱱ ᱠᱟᱹᱢᱤ ᱠᱟᱱᱟ ᱱᱤᱛᱚᱜ ᱫᱚ, ᱟᱫᱚ ᱥᱴᱩᱰᱤᱭᱳ ᱨᱮ ᱛᱟᱦᱮᱱ ᱵᱮᱲᱟ ᱯᱷᱳᱱ ᱠᱚ ᱵᱟᱹᱧ ᱨᱤᱥᱤᱵᱷ ᱫᱟᱲᱮᱭᱟᱜ ᱛᱟᱯᱮᱭᱟ, ᱢᱚᱱᱮ ᱯᱮ ᱟᱹᱲᱤᱥᱚᱜᱼᱟ᱾ ᱚᱱᱟ ᱠᱷᱟᱹᱛᱤᱨ ᱠᱤᱪᱷᱩ ᱠᱚᱫᱚᱧ ᱢᱮᱥᱮᱡᱟᱫ ᱠᱚᱣᱟ ᱡᱮ ᱟᱞᱚᱯᱮ ᱯᱷᱳᱱ ᱛᱟᱵᱚᱣᱟ, ᱵᱟᱹᱧ ᱨᱤᱥᱤᱵᱷ ᱮᱫ ᱠᱷᱟᱱ ᱫᱚ ᱟᱞᱚᱯᱮ ᱟᱹᱲᱤᱥᱚᱜ ᱛᱟᱵᱚᱣᱟ, ᱟᱨ ᱱᱮᱥ ᱫᱚ ᱱᱟᱦᱟᱜ ᱵᱟᱹᱧ ᱡᱟᱛᱨᱟᱭᱟ᱾ ᱛᱟᱨᱯᱚᱨᱮ ᱱᱟᱦᱟᱜ ᱱᱩᱠᱩ ᱟᱵᱚ ᱡᱟᱛᱨᱟ ᱥᱤᱠᱟᱹᱨᱤᱭᱟᱹ, ᱡᱟᱛᱨᱟ ᱥᱤᱠᱟᱹᱨᱤᱭᱟᱹ ᱱᱩᱠᱩ ᱦᱚᱸ ᱱᱟᱜ ᱯᱷᱩᱨᱢᱟᱹᱞ ᱫᱟ ᱟᱨ ᱫᱷᱚᱨᱢᱮᱱᱫᱨᱚ ᱥᱟᱨ ᱛᱟᱹᱠᱤᱱ ᱱᱟᱜ ᱱᱩᱠᱤᱱ ᱠᱤᱱ ᱯᱷᱳᱱᱮᱫᱼᱟ ᱵᱟᱨ ᱵᱟᱨ ᱡᱮ ᱜᱚᱲᱚ ᱟᱞᱮ ᱢᱮ ᱢᱮᱱᱛᱮ᱾ ᱛᱚ ᱩᱱᱠᱩ ᱦᱚᱸ ᱱᱟᱜ ᱤᱧ ᱢᱟᱱᱟ ᱟᱠᱟᱫ ᱠᱚᱜᱮᱭᱟ, ᱢᱟᱱᱟ ᱫᱚ᱾ ᱢᱮᱛᱟ ᱠᱚ ᱠᱟᱹᱱᱟᱹᱧ, ᱱᱮᱥ ᱫᱚ ᱱᱟᱜ ᱱᱚᱝᱠᱟ ᱯᱷᱮᱢᱮᱞᱤ ᱢᱮᱴᱟᱨ ᱛᱤᱧ, ᱱᱮᱥ ᱫᱚ ᱱᱟᱜ ᱵᱟᱹᱧ ᱡᱟᱛᱨᱟ ᱫᱟᱲᱮᱭᱟᱜᱼᱟ᱾ ᱟᱫᱚ ᱱᱩᱠᱩ ᱵᱟᱨ ᱵᱟᱨ ᱠᱚ ᱵᱚᱲᱦᱮᱧ ᱠᱟᱱ ᱜᱮᱭᱟ, ᱢᱤᱛᱟᱹᱧ ᱠᱟᱱᱟ ᱠᱚ, ᱟᱵᱚ ᱫᱚ ᱱᱟᱜ ᱡᱟᱹᱥᱛᱤ ᱵᱟᱵᱚᱱ ᱯᱨᱳᱜᱨᱟᱢᱟ, ᱡᱟᱦᱟᱸ ᱛᱤᱥ ᱠᱚᱨᱮ ᱵᱚᱱ ᱯᱨᱳᱜᱨᱟᱢ ᱵᱟᱲᱟᱭᱟ, ᱮᱴᱟᱜ ᱯᱟᱨᱴᱤ ᱞᱮᱠᱟ ᱫᱚ ᱱᱟᱜ ᱰᱷᱮᱨ ᱫᱚ ᱱᱟᱜ ᱵᱟᱵᱚᱱ ᱯᱨᱳᱜᱨᱟᱢᱟ᱾ ᱮᱠᱪᱩᱭᱮᱞᱤ ᱱᱟᱜ ᱡᱟᱛᱨᱟ ᱨᱮᱱᱟᱜ ᱤᱪᱪᱷᱟᱹ ᱵᱟᱹᱱᱩᱜ ᱛᱟᱵᱚ ᱥᱮ ᱯᱷᱮᱢᱮᱞᱤ ᱢᱮᱴᱟᱨ ᱤᱫᱤ ᱠᱟᱛᱮ ᱱᱟᱜ, ᱚᱱᱟ ᱠᱷᱟᱹᱛᱤᱨ ᱱᱟᱜ ᱟᱫᱚ ᱵᱟᱝᱟ ᱜᱮᱵᱚᱱ ᱢᱮᱛᱟ ᱟᱠᱟᱫ ᱠᱚᱣᱟ᱾ ᱟᱫᱚ ᱱᱤᱛᱚᱜ ᱫᱷᱟᱹᱵᱤᱡ ᱢᱚᱱᱮ ᱢᱟ ᱢᱮᱱᱟᱜᱼᱟ ᱵᱟᱝᱟ ᱜᱮ, ᱠᱤᱱᱛᱩ ᱟᱨᱦᱚᱸ ᱢᱟᱹᱞᱤᱠᱟᱜ ᱢᱚᱱᱮ ᱫᱚ ᱢᱮᱱᱟᱜ ᱛᱟᱠᱚᱣᱟ, ᱯᱟᱞᱮᱫ ᱢᱚᱱᱮ ᱵᱚᱫᱚᱞᱚᱜ ᱛᱟᱭᱟ ᱱᱟᱜ, ᱯᱟᱞᱮᱫ ᱮ ᱨᱮᱵᱮᱱ ᱜᱮᱭᱟ ᱱᱟᱜ᱾ ᱟᱫᱚ ᱯᱷᱳᱱ ᱫᱚ ᱱᱟᱜ ᱡᱚᱛᱚ ᱜᱮᱠᱚ ᱯᱷᱳᱱᱮᱜᱼᱟ, ᱵᱩᱡᱷᱟᱹᱣ᱾ ᱟᱫᱚ ᱱᱤᱛᱚᱜ ᱫᱷᱟᱹᱵᱤᱡ ᱯᱷᱟᱭᱱᱮᱞ ᱱᱟᱜ ᱤᱧ ᱞᱟᱹᱭ ᱟᱯᱮ ᱠᱟᱱ ᱛᱟᱵᱚᱣᱟ ᱡᱮ ᱱᱟᱜ ᱤᱧᱟᱹᱜ ᱫᱚ ᱡᱟᱛᱨᱟ ᱨᱮᱱᱟᱜ ᱱᱮᱥ ᱫᱚ ᱱᱟᱜ ᱤᱪᱪᱷᱟᱹ ᱵᱟᱹᱱᱩᱜᱼᱟ, ᱟᱨ ᱡᱟᱛᱨᱟ ᱨᱮ ᱨᱟᱹᱥᱠᱟᱹ ᱜᱮ ᱵᱟᱹᱧ ᱵᱩᱡᱷᱟᱹᱣᱟ ᱯᱷᱮᱢᱮᱞᱤ ᱢᱮᱴᱟᱨ ᱤᱫᱤ ᱠᱟᱛᱮᱫ᱾ ᱤᱧᱟᱹᱜ ᱢᱟᱧ ᱞᱟᱹᱭᱟᱫ ᱯᱮ ᱛᱟᱵᱚᱱ ᱱᱚᱜᱼᱚ ᱱᱚᱝᱠᱟ᱾ ᱛᱟᱨᱯᱚᱨᱮ ᱱᱤᱛᱚᱜ ᱫᱚ ᱱᱟᱜ ᱨᱟᱹᱦᱤ ᱫᱤᱫᱤᱭᱟᱜ ᱵᱚᱱ ᱨᱚᱯᱚᱲᱟ, ᱦᱮᱸ ᱪᱮ᱾ ᱟᱹᱰᱤᱜᱟᱱ ᱯᱮ ᱠᱚᱢᱮᱱᱴᱮᱫ ᱛᱟᱦᱮᱸᱫ, ᱫᱟᱫᱟ ᱨᱟᱹᱦᱤ ᱫᱤᱫᱤ ᱫᱚ ᱱᱟᱜ ᱚᱠᱟ ᱯᱟᱨᱴᱤ ᱨᱮ ᱢᱮᱱᱟᱭᱟ? ᱟᱫᱚ ᱯᱷᱟᱭᱱᱮᱞᱤ ᱱᱟᱜ ᱤᱧ ᱞᱟᱹᱭ ᱟᱯᱮ ᱠᱟᱱ ᱛᱟᱵᱚᱣᱟ, ᱨᱟᱹᱦᱤ ᱫᱤᱫᱤ ᱫᱚ ᱱᱟᱜ ᱱᱮᱥ ᱡᱟᱛᱨᱟ ᱥᱤᱠᱟᱹᱨᱤᱭᱟᱹ ᱨᱮᱵᱚᱱ ᱧᱮᱞ ᱧᱟᱢᱮᱭᱟ᱾ ᱴᱷᱤᱠ ᱯᱮ ᱟᱸᱡᱚᱢ ᱠᱮᱜᱼᱟ, ᱡᱟᱛᱨᱟ ᱥᱤᱠᱟᱹᱨᱤᱭᱟᱹ ᱨᱮᱵᱚᱱ ᱧᱮᱞ ᱧᱟᱢᱮᱭᱟ ᱨᱟᱹᱦᱤ ᱫᱤᱫᱤ᱾ ᱟᱨ ᱨᱟᱹᱦᱤ ᱫᱤᱫᱤ ᱥᱟᱶᱛᱮ ᱱᱟᱜ ᱮ ᱛᱟᱦᱮᱱ ᱠᱟᱱᱟ ᱟᱨᱦᱚᱸ ᱟᱵᱚ ᱞᱚᱪᱷᱢᱚᱱ ᱢᱩᱨᱢᱩ᱾ ᱞᱚᱪᱷᱢᱚᱱ ᱢᱩᱨᱢᱩ ᱫᱟᱫᱟ ᱦᱚᱸ ᱱᱟᱜ ᱡᱟᱛᱨᱟ ᱥᱤᱠᱟᱹᱨᱤᱭᱟᱹ ᱛᱟᱦᱮᱱ ᱠᱟᱱᱟᱭ᱾ ᱢᱟᱲᱟᱝ ᱛᱮᱭᱟᱜ ᱥᱴᱟᱨ ᱠᱟᱥᱴ ᱵᱷᱤᱰᱤᱭᱳ ᱠᱚᱯᱮ ᱧᱮᱞ ᱟᱠᱟᱫ ᱜᱮᱭᱟ ᱱᱟᱜ, ᱡᱟᱛᱨᱟ ᱥᱤᱠᱟᱹᱨᱤᱭᱟᱹ ᱦᱟᱸᱜ᱾ ᱱᱚᱝᱠᱟ ᱦᱚᱸᱯᱮ ᱠᱚᱢᱮᱱᱴ ᱞᱮᱜᱼᱟ, ᱫᱟᱫᱟ ᱡᱟᱛᱨᱟ ᱥᱤᱠᱟᱹᱨᱤᱭᱟᱹ ᱫᱚᱢ ᱦᱤᱲᱤᱧ ᱠᱮᱫᱮᱭᱟ ᱥᱮ ᱩᱱᱤᱭᱟᱜ ᱪᱮᱫᱟᱜ ᱵᱟᱢ ᱞᱟᱹᱭ ᱞᱮᱜᱼᱟ, ᱦᱮᱸ ᱪᱮ? ᱯᱨᱚᱛᱷᱚᱢ ᱨᱮᱫᱚ ᱱᱚᱝᱠᱟ ᱞᱮᱱᱟ, ᱯᱨᱚᱛᱷᱚᱢ ᱢᱤᱫᱴᱟᱝ ᱫᱷᱚᱨᱢᱮᱱᱫᱨᱚ ᱥᱟᱨ ᱱᱟᱜ ᱢᱤᱫᱴᱟᱝ ᱵᱷᱤᱰᱤᱭᱳ ᱵᱷᱮᱡᱟ ᱟᱹᱫᱤᱧ ᱛᱟᱦᱮᱸᱫ᱾ ᱛᱚ ᱚᱱᱟ ᱡᱚᱠᱷᱚᱱᱤᱧ ᱟᱯᱞᱳᱰ ᱠᱮᱜᱼᱟ, ᱵᱟᱨᱭᱟ ᱵᱟᱨᱭᱟ ᱠᱚᱯᱤᱨᱟᱭᱤᱴ ᱦᱮᱡ ᱮᱱᱟ, ᱦᱮᱸ ᱪᱮ? ᱟᱫᱚ ᱚᱱᱟ ᱠᱷᱟᱹᱛᱤᱨ ᱱᱟᱜ ᱚᱱᱟ ᱫᱚ ᱵᱟᱵᱚᱱ ᱯᱟᱵᱽᱞᱤᱥ ᱟᱠᱟᱜᱼᱟ᱾ ᱟᱫᱚ ᱵᱟᱵᱚᱱ ᱯᱟᱵᱽᱞᱤᱥ ᱟᱠᱟᱜᱼᱟ, ᱚᱱᱟ ᱠᱷᱟᱹᱛᱤᱨ ᱱᱟᱜ ᱟᱯᱮ ᱵᱟᱯᱮ ᱧᱮᱞ ᱟᱠᱟᱜᱼᱟ᱾ ᱟᱫᱚ ᱤᱧᱟᱹᱜ ᱢᱚᱱᱮ ᱛᱮᱫᱚ ᱱᱟᱜ ᱡᱚᱠᱷᱚᱱ ᱡᱟᱛᱨᱟ ᱥᱤᱠᱟᱹᱨᱤᱭᱟᱜ ᱢᱟ ᱟᱞᱟᱫᱟ ᱛᱮ ᱢᱤᱫᱴᱟᱝ ᱵᱷᱤᱰᱤᱭᱳ ᱢᱮᱱᱟᱜᱼᱟ, ᱛᱚ ᱚᱱᱟ ᱠᱷᱟᱹᱛᱤᱨ ᱱᱟᱜ ᱱᱚᱣᱟ ᱵᱷᱤᱰᱤᱭᱳ ᱨᱮᱫᱚ ᱚᱱᱟ 12ᱴᱤ ᱡᱟᱦᱟᱸ ᱟᱯᱰᱮᱴ ᱤᱧ ᱞᱟᱹᱭ ᱞᱮᱫ ᱫᱚ, ᱚᱱᱟᱨᱮ ᱵᱟᱹᱧ ᱮᱰ ᱟᱠᱟᱫᱮᱭᱟ᱾ ᱱᱚᱣᱟ ᱨᱮᱱᱟᱜ ᱠᱟᱨᱚᱱ ᱦᱚᱸᱯᱮ ᱵᱩᱡᱷᱟᱹᱣ ᱠᱮᱫ ᱛᱟᱵᱚᱱᱟ, ᱦᱮᱸ ᱪᱮ? ᱴᱷᱤᱠ ᱜᱮᱭᱟ ᱱᱟᱜ, ᱱᱚᱜᱼᱚᱭ ᱱᱟᱜ ᱡᱟᱛᱨᱟ ᱥᱤᱠᱟᱹᱨᱤᱭᱟᱹ ᱵᱟᱨᱮᱛᱮ ᱱᱟᱜ ᱱᱚᱜᱼᱚᱭ ᱟᱵᱚ ᱫᱚ ᱮᱦᱚᱵ ᱠᱷᱚᱱᱟᱜ ᱜᱮ, ᱢᱟᱱᱮ ᱡᱟᱛᱨᱟ ᱥᱤᱠᱟᱹᱨᱤᱭᱟᱹ ᱫᱚ ᱡᱟᱛᱨᱟ ᱯᱟᱨᱴᱤ ᱟᱹᱣᱨᱤ ᱵᱮᱱᱟᱜ ᱠᱷᱚᱱᱟᱜ ᱜᱮ ᱱᱟᱜ ᱟᱵᱚ ᱜᱚᱲᱚ ᱢᱮᱱᱟᱜ ᱵᱚᱱ ᱜᱮᱭᱟ᱾ ᱱᱮᱥ ᱢᱟ ᱱᱟᱜ ᱥᱩᱨᱡᱚᱞᱚᱠᱠᱷᱤ, ᱨᱟᱦᱤ ᱫᱤᱫᱤ ᱟᱨ ᱞᱚᱪᱷᱢᱚᱱ ᱢᱩᱨᱢᱩ ᱜᱚᱢᱠᱮ ᱛᱟᱹᱠᱤᱱ ᱱᱟᱜ ᱠᱤᱱ ᱦᱤᱡᱩᱜ ᱠᱟᱱᱟ ᱱᱟᱜ᱾ ᱱᱮᱥ ᱚᱠᱟ ᱞᱮᱠᱟ ᱠᱚ ᱡᱟᱛᱨᱟᱭᱮᱜᱼᱟ ᱧᱮᱞ ᱛᱟᱵᱚᱱ ᱯᱮ᱾ ᱟᱨ ᱤᱧ ᱫᱚ ᱱᱟᱜ ᱟᱞᱚᱯᱮ ᱟᱥᱟ ᱠᱟᱜᱼᱟ ᱡᱮ ᱚᱠᱟ ᱯᱟᱨᱴᱤ ᱨᱮ ᱱᱟᱦᱟᱜ ᱞᱮ ᱧᱮᱞ ᱧᱟᱢᱮᱭᱟ, ᱦᱮᱸ ᱪᱮ᱾ ᱟᱨ ᱟᱵᱚ ᱢᱟ ᱱᱟᱦᱟᱜ ᱧᱮᱞ ᱧᱟᱢ ᱢᱟ ᱵᱟᱯᱮ ᱧᱮᱞ ᱧᱟᱢᱤᱧ ᱜᱮᱭᱟ ᱱᱟᱦᱟᱜ, ᱥᱟᱭᱤᱰ ᱠᱚᱨᱮ ᱡᱟᱦᱟᱸᱭ ᱯᱮ ᱫᱩᱲᱩᱵ ᱠᱚᱜᱼᱟ, ᱥᱟᱭᱤᱰ ᱠᱷᱚᱱᱟᱜ ᱯᱮ ᱧᱮᱞ ᱧᱟᱢᱤᱧᱟ, ᱦᱮᱸ ᱪᱮ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱦᱚᱯᱚᱱ ᱫᱷᱟᱨᱟ ᱜᱮ ᱛᱟᱦᱮᱸ ᱠᱟᱱᱟ᱾ ᱵᱟᱱᱟᱨ ᱛᱮᱞᱟᱧ ᱮᱢᱟᱫ ᱯᱮᱭᱟ ᱡᱮ ᱨᱟᱦᱤ ᱫᱤᱫᱤ ᱫᱚ ᱱᱟᱦᱟᱜ ᱡᱟᱛᱨᱟ ᱥᱤᱠᱟᱹᱨᱤᱭᱟᱹ ᱨᱮ ᱪᱟᱞᱟᱜ ᱠᱟᱱᱟᱭ, ᱟᱨ ᱤᱧ ᱫᱚ ᱱᱟᱦᱟᱜ ᱱᱤᱛᱚᱜ ᱫᱷᱟᱹᱵᱤᱡ ᱫᱚ ᱱᱟᱦᱟᱜ ᱚᱠᱟ ᱯᱟᱨᱴᱤ ᱨᱮᱦᱚᱸ ᱵᱟᱹᱧ ᱪᱟᱞᱟᱜᱼᱟ ᱢᱮᱱᱛᱮᱧ ᱩᱭᱦᱟᱹᱨ ᱟᱠᱟᱫᱼᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱡᱚᱦᱟᱨ᱾